ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱦᱤᱛᱛᱚ ᱮᱠᱟᱰᱮᱢᱤ ᱱᱟᱣᱟ ᱫᱤᱞᱞᱤ ᱠᱷᱚᱱ ᱥᱟᱦᱤᱛᱛᱚ ᱮᱠᱟᱰᱮᱢᱤ ᱥᱤᱨᱯᱟᱹ ᱛᱮᱠᱚ ᱢᱟᱹᱱ ᱢᱟᱱᱚᱛ ᱠᱮᱫᱮᱭᱟ ᱚᱱᱚᱞᱤᱭᱟᱹ ᱨᱩᱯᱪᱟᱸᱫᱽ ᱦᱟᱸᱥᱫᱟ᱾ ᱥᱟᱦᱤᱛᱛᱚ ᱮᱠᱟᱰᱮᱢᱤ ᱨᱮᱱᱟᱜ ᱱᱮᱥᱟᱜ ᱛᱚᱨᱡᱚᱢᱟ ᱯᱩᱨᱚᱥᱠᱟᱨ ᱫᱚᱭ ᱧᱟᱢ ᱠᱮᱫᱟ ᱪᱚᱱᱫᱨᱚ ᱢᱳᱦᱚᱱ ᱠᱤᱥᱠᱩ᱾ ᱵᱟᱝ ᱵᱟᱰᱟᱭᱟᱱ ᱚᱡᱚᱫᱤᱭᱟᱹ ᱵᱩᱨᱩ ᱵᱤᱨ ᱨᱮᱱᱟᱜ ᱫᱚᱨᱤᱵᱽ, ᱚᱠᱟ ᱫᱚ ᱟᱹᱫᱤᱵᱟᱹᱥᱤ ᱥᱟᱱᱛᱟᱲ ᱦᱚᱯᱚᱱ ᱠᱚᱭ ᱵᱟᱧᱪᱟᱣ ᱫᱚᱦᱚ ᱟᱹᱜᱩᱭᱮᱫ ᱠᱚᱣᱟ᱾ ᱱᱚᱫᱤᱭᱟ ᱠᱚᱞᱞᱟᱱᱤ ᱨᱮ ᱳᱨᱟᱣ ᱟᱹᱫᱤᱵᱟᱹᱥᱤ ᱠᱚᱣᱟᱜ ᱠᱟᱨᱟᱢ ᱯᱚᱨᱚᱵᱽ ᱦᱩᱭ ᱯᱟᱨᱚᱢᱮᱱᱟ᱾ ᱩᱲᱤᱥᱥᱟ ᱯᱚᱱᱚᱛ ᱵᱟᱞᱮᱥᱚᱨ ᱡᱮᱞᱟ ᱵᱷᱩᱜᱽᱨᱟᱭ ᱵᱞᱚᱠ ᱨᱮᱱᱟᱜ ᱥᱨᱤ ᱵᱟᱛᱟᱥᱯᱩᱨ ᱥᱟᱱᱛᱟᱲ ᱟᱛᱳ ᱵᱟᱱ ᱫᱟᱜ ᱛᱮ ᱮᱥᱮᱫ ᱟᱠᱟᱱᱟ᱾ ᱚᱠᱚᱭ ᱦᱚᱸ ᱛᱚᱞᱟᱥ ᱵᱟᱝ ᱠᱚ ᱦᱟᱛᱟᱣᱮᱫ ᱠᱟᱱᱟ᱾ All India Santali Writers Association ᱨᱮᱱ ᱮᱠᱥ ᱯᱨᱮᱥᱤᱰᱮᱱᱴ ᱨᱩᱯᱪᱟᱸᱫᱽ ᱦᱟᱸᱥᱫᱟ 2020 ᱥᱟᱞ ᱨᱮᱱᱟᱜ ᱥᱟᱦᱤᱛᱛᱚ ᱮᱠᱟᱰᱮᱢᱤ ᱥᱤᱨᱯᱟᱹ ᱛᱮᱠᱚ ᱢᱟᱹᱱ ᱢᱟᱱᱚᱛ ᱠᱮᱫᱮᱭᱟ᱾ 19 ᱥᱮᱯᱴᱮᱢᱵᱚᱨ 2021 ᱢᱟᱹᱦᱤᱛ ᱦᱤᱞᱳᱜ ᱱᱟᱣᱟ ᱫᱤᱞᱞᱤ ᱨᱮᱱᱟᱜ ᱠᱚᱢᱟᱱᱤ ᱥᱚᱵᱷᱟᱜᱟᱨ ᱨᱮ ᱱᱚᱣᱟ ᱥᱤᱨᱯᱟᱹ ᱪᱟᱯᱟᱞ ᱟᱠᱷᱲᱟ ᱫᱚ ᱦᱩᱭ ᱮᱱᱟ᱾ ᱟᱨᱦᱚᱸ ᱵᱟᱰᱟᱭ ᱟᱠᱟᱱᱟ, ᱨᱩᱯᱪᱟᱸᱫᱽ ᱦᱟᱸᱥᱫᱟ ᱫᱚ ᱧᱩᱛᱩᱢᱟᱱ ᱢᱤᱫ ᱥᱟᱱᱛᱟᱲᱤ ᱚᱱᱚᱞᱤᱭᱟᱹ, ᱚᱱᱚᱬᱦᱤᱭᱟᱹ ᱥᱟᱶᱛᱮ ᱛᱚᱨᱡᱚᱢᱟᱭᱤᱡ ᱦᱚᱸ᱾ ᱩᱱᱤ ᱫᱚ ᱥᱟᱱᱛᱟᱲᱤ ᱥᱟᱶᱛᱮ ᱵᱟᱝᱞᱟ, ᱤᱝᱨᱮᱡᱤ, ᱦᱤᱱᱫᱤ ᱦᱚᱸᱭ ᱵᱟᱰᱟᱭᱟ᱾ 16 ᱥᱮᱨᱢᱟ ᱩᱢᱮᱨ ᱠᱷᱚᱱ ᱩᱱᱤᱭᱟᱜ ᱚᱞ ᱡᱤᱭᱚᱱ ᱮᱛᱚᱦᱚᱵ ᱟᱠᱟᱱᱟ᱾ ᱟᱨᱦᱚᱸ ᱵᱟᱰᱟᱭ ᱟᱠᱟᱱᱟ, 15 ᱜᱚᱴᱮᱱ ᱠᱷᱚᱱ ᱡᱟᱹᱥᱛᱤ ᱯᱚᱛᱚᱵ ᱢᱮᱱᱟᱜ ᱛᱟᱭᱟ᱾ ᱚᱱᱟ ᱢᱩᱫᱽᱨᱮ ᱥᱟᱯᱲᱟᱣ ᱟᱨ ᱛᱚᱨᱡᱚᱢᱟᱜ ᱦᱚᱸ ᱢᱮᱱᱟᱜ ᱟᱠᱟᱫᱟ᱾ ᱱᱚᱣᱟ ᱢᱟᱲᱟᱝ ᱰᱟᱠᱛᱟᱨ ᱟᱢᱵᱮᱫᱠᱚᱨ ᱯᱷᱮᱞᱳᱥᱤᱯ, ᱯᱚᱱᱰᱤᱛ ᱨᱚᱜᱷᱩᱱᱟᱛᱷ ᱢᱩᱨᱢᱩ award, life time achievement award, Sahitya academy ᱛᱚᱨᱡᱚᱢᱟ ᱯᱩᱨᱚᱥᱠᱟᱨ ᱮᱢᱟᱱ ᱥᱤᱨᱯᱟᱹ ᱛᱮᱠᱚ ᱢᱟᱹᱱ ᱟᱠᱟᱫᱮᱭᱟ᱾ ᱜᱩᱲ ᱫᱟᱜ ᱠᱟᱸᱥᱟ ᱫᱟᱜ ᱚᱱᱚᱬᱦᱮ ᱯᱚᱛᱚᱵ ᱠᱷᱟᱹᱛᱤᱨ ᱥᱟᱦᱤᱛᱛᱚ ᱮᱠᱟᱰᱮᱢᱤ ᱥᱤᱨᱯᱟᱹ ᱫᱚᱭ ᱧᱟᱢ ᱠᱮᱫᱟ᱾ ᱩᱱᱤᱭᱟᱜ ᱡᱟᱱᱟᱢ ᱫᱚ 1862 ᱥᱟᱞ ᱨᱮ ᱯᱚᱥᱪᱤᱢ ᱵᱚᱝᱜᱚ ᱨᱮᱱᱟᱜ ᱯᱩᱨᱩᱞᱤᱭᱟᱹ ᱡᱮᱞᱟ ᱠᱟᱭᱨᱟ ᱟᱛᱳ ᱨᱮ᱾ ᱟᱨᱦᱚᱸ ᱵᱟᱰᱟᱭ ᱟᱠᱟᱱᱟ, ᱪᱚᱱᱫᱨᱚ ᱢᱳᱦᱚᱱ ᱠᱤᱥᱠᱩ ᱫᱚ ᱥᱟᱦᱤᱛᱛᱚ ᱮᱠᱟᱰᱮᱢᱤ ᱠᱷᱚᱱ 2020 ᱥᱟᱞ ᱨᱮᱱᱟᱜ ᱛᱚᱨᱡᱚᱢᱟ ᱯᱩᱨᱚᱥᱠᱟᱨ ᱞᱟᱹᱜᱤᱫ ᱮ ᱵᱟᱪᱷᱟᱣ ᱟᱠᱟᱱᱟᱭ᱾ ᱩᱱᱤ ᱫᱚ ᱢᱚᱦᱟᱥᱮᱛᱟ ᱫᱮᱵᱤᱭᱟᱜ ᱵᱟᱝᱞᱟ ᱜᱟᱢᱟᱢ ᱯᱚᱛᱚᱵ ᱥᱤᱫᱩ ᱠᱟᱹᱱᱦᱩ ᱨᱚᱝ ᱰᱟᱠᱮ ᱥᱟᱱᱛᱟᱲᱤ ᱛᱮᱭ ᱛᱚᱨᱡᱚᱢᱟ ᱟᱠᱟᱫᱟ ᱥᱤᱫᱩ ᱠᱟᱹᱱᱦᱩ ᱛᱟᱹᱠᱤᱱᱟᱜ ᱦᱚᱦᱚᱛᱮ ᱧᱩᱛᱩᱢ ᱛᱮ᱾ ᱪᱚᱱᱫᱨᱚ ᱢᱳᱦᱚᱱ ᱠᱤᱥᱠᱩᱣᱟᱜ ᱚᱲᱟᱜ ᱫᱚ ᱡᱷᱟᱲᱠᱷᱚᱸᱰ ᱯᱚᱱᱚᱛ ᱨᱮᱱᱟᱜ ᱯᱩᱨᱵᱚ ᱥᱤᱝᱵᱷᱩᱢ ᱡᱮᱞᱟ ᱨᱮᱱᱟᱜ ᱫᱷᱚᱞᱵᱷᱩᱢ ᱜᱚᱲ ᱨᱮ᱾ ᱥᱟᱦᱤᱛᱛᱚ ᱮᱠᱟᱰᱮᱢᱤ ᱠᱷᱚᱱ ᱛᱚᱨᱡᱚᱢᱟ ᱥᱤᱨᱯᱟᱹ ᱞᱟᱹᱜᱤᱫ ᱧᱩᱛᱩᱢ ᱪᱷᱟᱹᱴᱭᱟᱹᱨ ᱥᱟᱶᱛᱮ ᱥᱟᱸᱜᱮ ᱥᱟᱱᱛᱟᱲᱤ ᱥᱟᱶᱦᱮᱫ ᱠᱩᱥᱤᱭᱟᱱ ᱠᱚ ᱥᱟᱨᱦᱟᱣ ᱠᱚ ᱵᱟᱰᱟᱭ ᱦᱚᱪᱚ ᱟᱠᱟᱫᱮᱭᱟ᱾ ᱱᱟᱣᱟ ᱫᱤᱞᱞᱤ ᱠᱷᱚᱱ ᱥᱟᱹᱜᱩᱱ ᱠᱷᱚᱵᱚᱨᱤᱭᱟᱹ ᱞᱚᱠᱠᱷᱚᱱ ᱪᱚᱱᱫᱨᱚ ᱠᱤᱥᱠᱩ᱾ सांताली में पुरस्कृत रूपचांद हांसदा। रूपचंद हंसदा प्रख्यात संताली लेखक तथा अनुवादक है। आपका जन्म 22 फरवरी 1962 को पश्चिम बंगाल के पुरुलिया जिले के कैरा गांव में हुआ। आपने सेवा भारती महाविद्यालय, कलकत्ता विश्वविद्यालय से स्नातक की उपाधियां प्राप्त की। आपको संताली के अलावा बंगला, अंग्रेजी तथा हिंदी भाषाओं का भी ज्ञान है। संप्रति आप दक्षिण पूर्व रेलवे खड़गपुर में भंडार लेखा विभाग में निरीक्षक के पद पर कार्यरत है। आपने 16 वर्ष की आयु से लेखन कार्य आरंभ किया तथा आपकी अनूदित तथा संपादित कृतियों सहित 15 से अधिक पुस्तकें प्रकाशित हैं। आपकी कुछ प्रमुख कृतियां हैं जबराली कविता संग्रह, मित जोर कोलोम अनुवाद कृति, हिहिर पिपरी, जियोन हेलेक तथा संथाली ओनोल माला सभी संपादित कार्य। आपके लेख विभिन्न साहित्यिक पत्र पत्रिकाओं में प्रकाशित हो चुके हैं। आपको डॉक्टर अंबेडकर फेलोशिप, पंडित रघुनाथ मुर्मू पुरस्कार, लाइफ टाइम अचीवमेंट पुरस्कार तथा साहित्य अकादमी अनुवाद पुरस्कार सहित कई पुरस्कारों तथा सम्मानों से अलंकृत किया गया है। गुर दक कासा दक, जीवन और प्रेम, स्वप्न तथा आशा, जीवन के दर्द और पीड़ा, लाचारी तथा मनुष्य के अकेलेपन से लेकर विभिन्न विषयों से समृद्ध कविता संग्रह है। कविताएं मानव स्वभाव तथा समाज में विनाशकारी बदलावों से निपटने के अलावा समकालीन सामाजिक जटिलताओं को लेकर कवि की चिंता को भी दर्शाती है। प्रकृति और पर्यावरण के साथ मनुष्य का संबंध, प्रकृति की सुंदरता तथा ईश्वर के प्रति सम्मान और समाज के महान योद्धाओं को भी इस कृति में दर्शाया गया है। कवि की भाषा स्पष्ट, सुलभ तथा बोधगम्य है तथा कविताओं की शैली और प्रवाह बहुत आकर्षक है। गुर दक कासा दक कृति संताली में लिखित भारतीय कविता को महत्वपूर्ण योगदान मानी गई है। ᱚᱡᱚᱫᱤᱭᱟᱹ ᱵᱩᱨᱩ ᱫᱚ ᱟᱹᱫᱤᱵᱟᱹᱥᱤ ᱥᱟᱱᱛᱟᱲ ᱴᱷᱮᱱ ᱢᱤᱫ ᱚᱠᱛᱚ ᱫᱚ ᱥᱮᱸᱫᱽᱨᱟ ᱟᱨ ᱞᱚ ᱵᱤᱨ ᱵᱟᱹᱭᱥᱤ ᱠᱷᱟᱹᱛᱤᱨ ᱜᱮ ᱱᱟᱢ ᱰᱟᱠ ᱫᱚ ᱛᱟᱦᱮᱸ ᱠᱟᱱᱟ᱾ ᱢᱮᱱᱠᱷᱟᱱ ᱡᱩᱜᱽ ᱚᱠᱛᱚ ᱵᱚᱫᱚᱞᱚᱜ ᱥᱟᱶᱛᱮ ᱢᱟᱹᱱᱢᱤ ᱦᱚᱯᱚᱱᱟᱜ ᱪᱟᱹᱦᱤᱫᱟ ᱵᱚᱫᱚᱞᱚᱜ ᱠᱟᱱᱟ, ᱠᱷᱚᱭ ᱵᱚᱫᱚᱞᱚᱜ ᱠᱟᱱᱟ᱾ ᱚᱠᱟ ᱚᱡᱚᱫᱤᱭᱟᱹ ᱥᱮᱸᱫᱽᱨᱟ ᱵᱤᱨ ᱵᱩᱨᱩ ᱥᱮᱱᱚᱜ ᱟᱨ ᱥᱮᱱ ᱠᱟᱛᱮ ᱨᱩᱣᱟᱹᱲᱚᱜ ᱜᱚᱡ ᱵᱟᱧᱪᱟᱜ ᱥᱚᱢᱟᱱ ᱛᱟᱦᱮᱸ ᱠᱟᱱᱟ᱾ ᱢᱮᱱᱠᱷᱟᱱ ᱚᱠᱛᱚ ᱯᱟᱨᱚᱢ ᱥᱟᱶ ᱥᱟᱶᱛᱮ ᱚᱡᱚᱫᱤᱭᱟᱹ ᱵᱩᱨᱩ ᱫᱚ ᱥᱮᱸᱫᱽᱨᱟ ᱠᱚ ᱠᱷᱚᱱ ᱥᱟᱸᱜᱷᱟᱨᱤᱭᱟᱹ ᱠᱚ ᱵᱟᱹᱲᱛᱤ ᱫᱤᱞᱟᱹᱭ ᱟᱠᱚ ᱠᱟᱱᱟ᱾ ᱱᱤᱛᱚᱜ ᱫᱮᱥ ᱫᱤᱥᱚᱢ ᱢᱟᱹᱱᱢᱤ ᱴᱷᱮᱱ ᱱᱟᱯᱟᱭ ᱥᱟᱸᱜᱷᱟᱨ ᱟᱱᱟᱜ ᱴᱷᱟᱶ ᱮ ᱦᱟᱢᱮᱴ ᱟᱠᱟᱫᱟ᱾ ᱱᱩᱠᱩ ᱥᱟᱸᱜᱷᱟᱨᱤᱭᱟᱹ ᱠᱚᱫᱚ ᱯᱟᱞᱮᱱ ᱵᱩᱨᱩ, ᱫᱟᱨᱮ ᱱᱟᱹᱲᱤ ᱨᱮᱱᱟᱜ ᱱᱟᱯᱟᱭ ᱛᱮ ᱡᱷᱟᱨᱱᱟ ᱥᱚᱰᱚᱜ ᱜᱮᱭ ᱚᱨ ᱟᱠᱟᱫ ᱠᱚ, ᱢᱩᱱᱦᱤ ᱟᱠᱟᱫ ᱠᱚ᱾ ᱚᱱᱟ ᱪᱷᱟᱰᱟ ᱦᱚᱸ ᱵᱩᱨᱩ ᱨᱮ, ᱵᱤᱨ ᱨᱮ, ᱫᱟᱨᱮ ᱨᱮ ᱡᱚ ᱢᱮᱱᱟᱜᱼᱟ, ᱵᱮᱞᱮ ᱢᱮᱱᱟᱜᱼᱟ, ᱨᱮᱦᱮᱫ ᱢᱮᱱᱟᱜᱼᱟ, ᱫᱟᱜ ᱢᱮᱱᱟᱜᱼᱟ, ᱳᱫ ᱯᱩᱴᱠᱟᱹ ᱛᱤᱱᱟᱹᱜ ᱞᱮᱠᱟᱱ, ᱥᱟᱠᱟᱢ ᱢᱮᱱᱟᱜᱼᱟ, ᱟᱲᱟᱜ ᱢᱮᱱᱟᱜᱼᱟ, ᱨᱟᱱ ᱢᱮᱱᱟᱜᱼᱟ, ᱵᱤᱨ ᱵᱩᱨᱩ ᱨᱮ ᱡᱤᱵᱽ ᱡᱤᱭᱟᱹᱞᱤ, ᱪᱮᱬᱮ ᱪᱩᱯᱲᱤ, ᱵᱤᱧ ᱠᱤᱫᱤᱧ ᱛᱤᱱᱟᱹᱜ ᱞᱮᱠᱟᱱ ᱢᱮᱱᱟᱜ ᱟᱠᱟᱫ ᱠᱚᱣᱟ᱾ ᱚᱠᱟ ᱠᱚᱫᱚ, ᱚᱠᱚᱭ ᱠᱚᱫᱚ ᱵᱤᱨ ᱵᱩᱨᱩ ᱫᱤᱥᱚᱢ ᱟᱹᱫᱤᱵᱟᱹᱥᱤ ᱥᱟᱱᱛᱟᱲ ᱵᱮᱜᱚᱨ ᱵᱟᱝ ᱧᱮᱞᱚᱜᱼᱟ, ᱵᱟᱠᱚ ᱧᱮᱞᱚᱜᱼᱟ᱾ ᱚᱠᱚᱭ ᱠᱚᱣᱟᱜ ᱫᱚ ᱜᱟᱹᱦᱤᱨ ᱱᱟᱯᱟᱭ ᱥᱟᱹᱜᱟᱹᱭ ᱟᱛᱮ ᱚᱠᱟ ᱵᱟᱝ ᱵᱟᱰᱟᱭ ᱡᱩᱜᱽ ᱠᱷᱚᱱ ᱞᱮᱛᱟᱲ ᱟᱠᱟᱫ ᱜᱮ ᱢᱮᱱᱟᱜᱼᱟ᱾ ᱚᱡᱚᱫᱤᱭᱟᱹ ᱵᱩᱨᱩ ᱨᱮ ᱱᱤᱛ ᱦᱚᱸ ᱟᱭᱢᱟ ᱞᱮᱠᱟᱱ ᱡᱚ, ᱵᱮᱞᱮ, ᱟᱲᱟᱜ ᱥᱟᱠᱟᱢ, ᱳᱫ ᱯᱩᱴᱠᱟᱹ, ᱫᱟᱜ ᱨᱮᱦᱮᱫ ᱛᱤᱱᱟᱹᱜ ᱞᱮᱠᱟᱱᱟᱜ᱾ ᱚᱠᱚᱭ ᱠᱚᱫᱚ ᱵᱚᱱ ᱧᱮᱞ ᱟᱠᱟᱫᱟ, ᱚᱠᱚᱭ ᱠᱚᱫᱚ ᱵᱚᱱ ᱟᱸᱡᱚᱢ ᱟᱠᱟᱫᱟ, ᱚᱠᱚᱭ ᱠᱚᱫᱚ ᱧᱮᱞ ᱦᱚᱸ ᱵᱟᱝ, ᱟᱸᱡᱚᱢ ᱦᱚᱸ ᱵᱟᱝ᱾ ᱚᱱᱠᱟᱱᱟᱜ ᱢᱤᱫ ᱵᱟᱨ ᱵᱚᱱ ᱟᱸᱡᱚᱢᱟᱱ ᱜᱮ᱾ ᱚᱡᱚᱫᱤᱭᱟᱹ ᱵᱩᱨᱩ ᱨᱮᱱᱟᱜ ᱟᱲᱟᱜ ᱠᱚ ᱱᱤᱛ ᱢᱮᱱᱟᱜᱼᱟ, ᱧᱟᱢᱚᱜ ᱜᱮᱭᱟ᱾ ᱢᱟᱴᱷᱟ ᱥᱩᱲᱟᱹ, ᱚᱲᱥᱟ ᱟᱲᱟᱜ, ᱥᱤᱧ ᱟᱲᱟᱜ, ᱪᱟᱠᱟᱱᱰᱟ ᱟᱲᱟᱜ, ᱢᱚᱴᱢᱩᱴᱤ ᱟᱲᱟᱜ, ᱫᱟᱜ ᱫᱚᱥᱟᱝ, ᱵᱟᱣᱞᱟ ᱮᱢᱟᱱ᱾ ᱡᱚ ᱵᱤᱞᱤ ᱠᱚᱫᱚ ᱠᱟᱲᱣᱮᱨ ᱵᱤᱞᱤ, ᱢᱟᱠᱚᱲ ᱠᱮᱸᱫᱟ ᱵᱤᱞᱤ, ᱯᱚᱰᱚ, ᱞᱚᱣᱟ, ᱠᱩᱲᱤᱫ ᱨᱟᱢᱟ, ᱥᱟᱹᱣᱲᱤ ᱵᱤᱞᱤ, ᱵᱤᱨ ᱠᱩᱸᱫᱽᱨᱤ, ᱩᱞ ᱵᱤᱞᱤ, ᱥᱤᱸᱡᱟᱹ, ᱠᱩᱫ ᱵᱤᱞᱤ, ᱵᱟᱹᱨᱩ ᱵᱤᱞᱤ, ᱡᱟᱹᱱᱩᱢ ᱵᱤᱞᱤ, ᱥᱚᱥᱚ ᱵᱤᱞᱤ, ᱛᱮᱨᱮᱞ, ᱛᱟᱨᱚᱵ, ᱡᱚᱡᱚ, ᱟᱢᱲᱟ, ᱞᱟᱢᱟᱜ᱾ ᱨᱟᱱ ᱡᱚ ᱠᱚ ᱞᱚᱯᱚᱝ, ᱨᱚᱞ, ᱢᱮᱨᱟᱞ, ᱵᱟᱱᱟᱦᱟᱴᱟᱜ, ᱵᱮᱨᱦᱟᱹᱛᱤ, ᱵᱤᱫᱷᱟᱛᱟ ᱮᱢᱟᱱ ᱮᱢᱟᱱ᱾ ᱡᱤᱵᱽ ᱡᱤᱭᱟᱹᱞᱤ ᱠᱚᱫᱚ ᱦᱟᱹᱛᱤ, ᱦᱚᱨᱤᱱ, ᱠᱩᱞᱟᱹᱭ, ᱥᱩᱠᱨᱤ, ᱨᱩᱸᱰᱟᱹ, ᱛᱩᱭᱩ, ᱛᱩᱲ, ᱢᱟᱦᱞᱟ, ᱪᱮᱢᱮᱝ, ᱥᱚᱜᱚᱜ, ᱥᱮᱜᱟ, ᱦᱟᱨᱵᱟ, ᱦᱟᱹᱲᱩ, ᱜᱟᱹᱲᱤ, ᱦᱩᱲᱟᱹᱨ, ᱛᱚᱨᱦᱚᱫ ᱮᱢᱟᱱ ᱮᱢᱟᱱ᱾ ᱪᱮᱬᱮ ᱪᱤᱯᱨᱩᱫ ᱠᱚᱫᱚ ᱢᱟᱨᱟᱜ, ᱥᱤᱢ, ᱯᱚᱛᱟᱢ, ᱦᱩᱦᱟᱲ, ᱴᱤᱜ ᱴᱚᱲᱚᱜ, ᱯᱷᱩᱪᱤ, ᱰᱷᱤᱯᱪᱩ, ᱮᱨᱮ, ᱵᱩᱲᱤ ᱢᱟᱣᱠᱟᱞ, ᱠᱟᱹᱦᱩ, ᱚᱲᱮ, ᱜᱩᱸᱰᱨᱤ, ᱦᱩᱠᱮᱨ, ᱪᱤᱛᱨᱤ, ᱟᱥᱠᱟᱞ, ᱰᱟᱹᱦᱩᱠ, ᱡᱤᱦᱩ, ᱠᱮᱨᱠᱮᱴᱟ, ᱠᱟᱢᱟᱨ ᱪᱮᱬᱮ, ᱛᱩᱞᱟᱹ ᱰᱟᱹᱲᱤᱡ, ᱯᱤᱭᱳ, ᱯᱟᱛ ᱰᱷᱤᱯᱤ, ᱵᱚᱭᱞᱟ, ᱵᱩᱲᱤ ᱩᱲᱟᱹᱛ, ᱵᱷᱚᱨᱞᱤᱝ, ᱠᱚᱠᱚᱨ, ᱨᱤᱪᱤ, ᱯᱟᱡᱷᱟᱲ, ᱠᱩᱴᱤᱥ ᱮᱢᱟᱱ ᱮᱢᱟᱱ᱾ ᱩᱵ ᱠᱚᱫᱚ ᱛᱚᱨᱢᱟᱞ, ᱠᱟᱢᱟᱨ, ᱥᱤᱞᱟᱯ ᱠᱟᱴᱟᱯ, ᱚᱨᱛᱩᱫ, ᱵᱳᱛᱟᱢ ᱩᱵ, ᱥᱤᱢ ᱩᱫ, ᱯᱚᱴᱠᱟ ᱥᱩᱜᱟᱹ, ᱢᱩᱪᱤ ᱩᱫ, ᱵᱟᱹᱞᱤ ᱪᱷᱟᱹᱛᱤ, ᱢᱟᱜ ᱩᱫ, ᱦᱚᱲ ᱯᱩᱴᱠᱟᱹ, ᱥᱮᱛᱟ ᱯᱩᱴᱠᱟᱹ, ᱠᱟᱴ ᱯᱚᱜᱟ ᱮᱢᱟᱱ ᱮᱢᱟᱱ᱾ ᱚᱡᱚᱫᱤᱭᱟᱹ ᱵᱩᱨᱩ ᱪᱮᱛᱟᱱ ᱨᱮᱱ ᱟᱹᱫᱤᱵᱟᱹᱥᱤ ᱥᱟᱱᱛᱟᱲ ᱠᱚᱫᱚ ᱱᱤᱛ ᱦᱚᱸ ᱠᱤᱥᱟᱹᱬ ᱱᱚᱝᱠᱟ ᱜᱮ ᱵᱤᱨ ᱫᱟᱹᱨᱤᱵ ᱛᱮ᱾ ᱟᱨ ᱱᱚᱣᱟ ᱠᱚᱛᱮ ᱡᱚᱢ ᱵᱟᱧᱪᱟᱣ ᱢᱮᱱᱟᱜ ᱠᱚᱛᱮ ᱢᱚᱱᱮ ᱡᱤᱣᱤ ᱦᱚᱸ ᱵᱤᱨ ᱵᱩᱨᱩ ᱨᱮᱱᱟᱜ ᱦᱟᱹᱨᱭᱟᱹᱲ ᱞᱮᱠᱟᱜᱮ ᱦᱟᱹᱨᱭᱟᱹᱲ ᱜᱮ ᱟᱨ ᱨᱤᱞᱤᱯᱷᱤᱞᱤ ᱜᱮ᱾ ᱚᱡᱚᱫᱤᱭᱟᱹ ᱵᱩᱨᱩ ᱪᱮᱛᱟᱱ ᱠᱷᱚᱱ ᱥᱟᱹᱜᱩᱱ ᱠᱷᱚᱵᱚᱨᱤᱭᱟᱹ ᱜᱩᱞᱟᱱ ᱪᱚᱸᱫᱽᱨᱚ ᱢᱩᱨᱢᱩ᱾ ᱦᱟᱞᱮ ᱜᱮ ᱯᱚᱥᱪᱤᱢ ᱵᱚᱝᱜᱚ ᱨᱮᱱᱟᱜ ᱟᱹᱰᱤ ᱟᱭᱢᱟ ᱴᱚᱴᱷᱟ ᱠᱚᱨᱮ ᱠᱟᱨᱟᱢ ᱵᱚᱸᱜᱟ ᱵᱩᱨᱩ ᱠᱚ ᱦᱩᱭ ᱥᱟᱹᱛ ᱵᱟᱲᱟᱭᱮᱱᱟ᱾ ᱮᱠᱮᱱ ᱥᱟᱱᱛᱟᱲ ᱦᱚᱯᱚᱱ ᱥᱩᱢᱩᱝ ᱢᱚᱛᱚ ᱫᱚ ᱵᱟᱝᱟ, ᱚᱱᱟ ᱥᱟᱶᱛᱮ ᱮᱴᱟᱜ ᱟᱹᱫᱤᱵᱟᱹᱥᱤ ᱜᱟᱛᱟᱠ ᱠᱚᱣᱟᱜ ᱦᱚᱸ ᱠᱟᱨᱟᱢ ᱯᱚᱨᱚᱵᱽ ᱠᱚ ᱦᱩᱭ ᱥᱟᱹᱛ ᱮᱱᱟ᱾ ᱚᱱᱠᱟ ᱜᱮ ᱯᱚᱥᱪᱤᱢ ᱵᱚᱝᱜᱚ ᱨᱮᱱᱟᱜ ᱱᱚᱫᱤᱭᱟ ᱡᱮᱞᱟ ᱠᱚᱞᱞᱟᱱᱤ ᱨᱮ ᱟᱹᱫᱤᱵᱟᱹᱥᱤ ᱥᱟᱱᱛᱟᱲ ᱠᱚᱣᱟᱜ ᱠᱟᱨᱟᱢ ᱵᱚᱸᱜᱟ ᱵᱩᱨᱩ ᱠᱚᱨᱮᱱᱟᱜ ᱰᱚᱜᱚᱨ ᱵᱟᱝ ᱧᱟᱢ ᱟᱠᱟᱱ ᱨᱮᱦᱚᱸ, ᱠᱚᱞᱞᱟᱱᱤ ᱴᱚᱴᱷᱟ ᱨᱮ ᱳᱨᱟᱸᱣ ᱟᱹᱫᱤᱵᱟᱹᱥᱤ ᱠᱚ ᱠᱟᱨᱟᱢ ᱵᱚᱸᱜᱟ ᱵᱩᱨᱩ ᱠᱚ ᱦᱩᱭ ᱦᱚᱪᱚ ᱠᱮᱫᱟ ᱢᱮᱱᱛᱮ ᱵᱟᱰᱟᱭ ᱟᱠᱟᱱᱟ᱾ ᱟᱹᱫᱤᱵᱟᱹᱥᱤ ᱠᱚᱣᱟᱜ ᱠᱟᱨᱟᱢ ᱵᱚᱸᱜᱟ ᱵᱩᱨᱩ ᱠᱚᱫᱚ ᱯᱟᱞᱮᱱ ᱢᱤᱫ ᱞᱮᱠᱟ ᱜᱮ, ᱥᱳᱨ ᱥᱳᱯᱳᱨ ᱧᱚᱜ ᱜᱮ᱾ ᱚᱱᱟᱜᱮ ᱢᱤᱫ ᱡᱷᱚᱞᱚᱠ ᱵᱚᱱ ᱧᱮᱞ ᱞᱮᱜᱮ, ᱛᱤᱦᱤᱧ ᱫᱚ ᱟᱹᱫᱤᱵᱟᱹᱥᱤ ᱳᱨᱟᱸᱣ ᱵᱚᱭᱦᱟ ᱠᱚ ᱚᱠᱟ ᱞᱮᱠᱟ ᱠᱟᱨᱟᱢ ᱵᱚᱸᱜᱟ ᱵᱩᱨᱩ ᱮᱱᱮᱡ ᱥᱮᱨᱮᱧ ᱠᱚ ᱢᱟᱱᱟᱣ ᱵᱟᱛᱟᱣ ᱠᱮᱫᱟ᱾ ᱯᱚᱥᱪᱤᱢ ᱵᱚᱝᱜᱚ ᱨᱮᱱᱟᱜ ᱱᱚᱫᱤᱭᱟ ᱡᱮᱞᱟ ᱠᱚᱞᱞᱟᱱᱤ ᱠᱷᱚᱱ ᱥᱟᱹᱜᱩᱱ ᱠᱷᱚᱵᱚᱨᱤᱭᱟᱹ ᱠᱟᱡᱚᱞ ᱠᱩᱢᱟᱨ᱾ আর আমার সবাই ছোটদেরকে আমার ভালোবাসা, আর আমার করম পুজোর আমার তৃতীয় শুভেচ্ছা। আচ্ছা, এই কল্যাণী শহরের বুকে আপনারা এই করম পুজো কবে থেকে করছেন? আমরা কল্যাণীর বুকে আমাদের এই করম পুজো 2007 সাল থেকে হচ্ছে। এই করম পুজোটি আপনাদের কিসের পুজো বা কিসের উৎসব এবং কোন দেবতার উদ্দেশ্যে আপনারা এই পুজোটা বা পুজো অর্চনা দেন? করম পুজোটা অ্যাকচুয়ালি আমাদের প্রকৃতির উৎসব। আমরা গাছপালা, কার্বন ডাইঅক্সাইডের জন্যই আমরা এই পুজোটা করি। সবাই যাতে আমাদের বাচ্চা কাচ্চা সবাই ভালো থাকে, সেই কারণে আমরা করম ধর্ম পুজো করি। অ্যাকচুয়ালি এই উৎসবটা আমাদের মানে বর্ষার জন্যই করে। আমরা যেহেতু ধান টান চাষ করি তো আমাদের আদিবাসীরা, সেই কারণে এই পুজোটা আমাদের করা হয়। এই করম পুজোটা আমরা কারমু আর ধর্মের উদ্দেশ্যে করি। ওনারা আমাদের সৃষ্টিধারক, ওনারাই আমাদের দেবতা। করম পুজো আপনার কাছে কতটা গুরুত্বপূর্ণ? করম পুজো আমার কাছে নয়, সকল আদিবাসীর কাছে গুরুত্বপূর্ণ। করম পুজো একটা কৃষি উৎসব। আপনাদের এই করম পুজো কল্যাণীতে কোথায় কোথায় হচ্ছে? এই করম পুজো আমাদের কল্যাণীতে দু জায়গায় হচ্ছে। এক আমাদের এই 19 নম্বর, 14 নম্বর সাঁওতাল পাড়াতে, আর দ্বিতীয় হচ্ছে আমাদের 3 নম্বরে। ধন্যবাদ। ᱡᱚᱦᱟᱨ᱾ নমস্কার, ᱡᱚᱦᱟᱨ᱾ ᱩᱲᱤᱥᱥᱟ ᱨᱮᱱᱟᱜ ᱵᱟᱞᱮᱥᱚᱨ ᱡᱮᱞᱟ ᱫᱚ ᱡᱚᱞᱟ ᱡᱟᱯᱟᱜ ᱜᱮᱛᱮ ᱡᱟᱣᱜᱮ ᱚᱸᱰᱮ ᱫᱚ ᱞᱮᱛᱟᱲ ᱜᱮ ᱫᱟᱜ ᱡᱟᱹᱯᱩᱫ ᱞᱮᱛᱟᱲ ᱜᱮ ᱛᱟᱦᱮᱱᱟ᱾ ᱚᱱᱠᱟᱜᱮ ᱩᱲᱤᱥᱥᱟ ᱨᱮᱱᱟᱜ ᱵᱟᱞᱮᱥᱚᱨ ᱡᱮᱞᱟ ᱵᱷᱩᱜᱽᱨᱟᱭ ᱵᱞᱚᱠ ᱨᱮᱱᱟᱜ ᱥᱨᱤᱵᱟᱛᱚᱥᱯᱩᱨ ᱟᱛᱳ ᱦᱚᱲ 8 ᱠᱷᱚᱱ 10 ᱫᱤᱱ ᱫᱟᱜ ᱛᱟᱞᱟ ᱨᱮᱜᱮ ᱢᱮᱱᱟᱜ ᱟᱠᱟᱫ ᱠᱚᱣᱟ᱾ ᱱᱚᱣᱟ ᱟᱛᱳ ᱨᱮᱱ ᱦᱚᱲ ᱵᱟᱱᱫᱟ ᱜᱷᱮᱨᱟᱣ ᱢᱮᱱᱟᱜ ᱠᱚᱣᱟ᱾ 15 ᱚᱲᱟᱜ ᱜᱟᱱ ᱢᱮᱱᱟᱜ ᱠᱚᱣᱟ᱾ ᱚᱲᱟᱜ ᱨᱮ ᱫᱟᱜ ᱵᱚᱞᱚ ᱟᱠᱟᱫ ᱠᱚᱣᱟ᱾ ᱚᱲᱟᱜ ᱠᱷᱚᱱ ᱵᱟᱠᱚ ᱩᱰᱩᱝ ᱫᱟᱲᱮᱭᱟᱜ ᱠᱟᱱᱟ᱾ ᱩᱱᱫᱤᱱ ᱦᱩᱭᱮᱱ ᱨᱮᱦᱚᱸ ᱥᱟᱨᱯᱟᱧᱪ, ᱣᱟᱨᱰ ᱢᱮᱢᱵᱟᱨ ᱥᱮ ᱚᱠᱚᱭ ᱯᱨᱚᱥᱟᱥᱚᱱ ᱦᱚᱸ ᱵᱟᱠᱚ ᱦᱮᱡ ᱟᱠᱟᱱᱟ᱾ ᱛᱚᱞᱟᱥ ᱦᱚᱸ ᱵᱟᱠᱚ ᱦᱟᱛᱟᱣ ᱟᱠᱟᱫᱟ᱾ ᱟᱛᱳ ᱢᱩᱠᱷᱤᱭᱟᱹ ᱞᱮᱛᱟᱲ ᱠᱷᱚᱵᱚᱨᱮ ᱵᱷᱮᱡᱟᱭᱮᱫ ᱨᱮᱦᱚᱸ ᱚᱠᱚᱭ ᱦᱚᱸ ᱵᱟᱠᱚ ᱦᱮᱡ ᱟᱠᱟᱱᱟ᱾ ᱟᱹᱫᱤᱵᱟᱹᱥᱤ ᱥᱟᱱᱛᱟᱲ ᱟᱛᱳ ᱨᱮᱱᱟᱜ ᱜᱷᱚᱴᱚᱱᱟ ᱦᱚᱛᱮᱡ ᱛᱮᱜᱮ ᱯᱟᱞᱮᱱ ᱱᱚᱝᱠᱟᱱ ᱚᱱᱦᱮᱲᱟ ᱫᱚ᱾ ᱩᱲᱤᱥᱥᱟ ᱨᱮᱱᱟᱜ ᱵᱟᱞᱮᱥᱚᱨ ᱵᱷᱩᱜᱽᱨᱟᱭ ᱥᱨᱤᱵᱟᱛᱚᱥᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱹᱞᱤᱧ ᱫᱚ ᱱᱚᱣᱟ ᱵᱷᱳᱜᱽᱨᱟᱭ ᱛᱷᱟᱱᱟ, ᱵᱞᱚᱠ ᱫᱮᱦᱩᱲᱫᱟ, ᱵᱟᱝᱟ, ᱵᱷᱳᱜᱽᱨᱟᱭ ᱵᱞᱚᱠ᱾ ᱵᱷᱳᱜᱽᱨᱟᱭ ᱵᱞᱚᱠ, ᱫᱮᱦᱩᱲᱫᱟ ᱯᱚᱧᱪᱟᱭᱮᱛ᱾ ᱟᱨ ᱫᱮᱦᱩᱲᱫᱟ ᱯᱚᱧᱪᱟᱭᱮᱛ᱾ ᱥᱨᱤᱵᱚᱥᱯᱩᱨ ᱟᱛᱳ ᱠᱷᱚᱱ ᱞᱤᱧ ᱢᱮᱱᱮᱫᱼᱟ᱾ ᱱᱚᱜᱼᱚ ᱱᱚᱝᱠᱟ ᱟᱞᱮ ᱢᱤᱫᱴᱟᱝ ᱟᱛᱳ ᱠᱟᱛᱮ ᱢᱮᱱᱟᱜ ᱞᱮᱭᱟ ᱱᱚᱣᱟ ᱵᱟᱹᱫᱽ ᱛᱟᱞᱟᱨᱮ᱾ ᱟᱫᱚ 15 ᱜᱷᱚᱨ ᱢᱮᱱᱟᱜ ᱞᱮᱭᱟ᱾ ᱵᱤᱜᱚᱛ 8 ᱫᱤᱱ ᱦᱩᱭᱮᱱᱟ, ᱱᱚᱝᱠᱟ ᱜᱮ ᱞᱟᱜᱟᱱ ᱡᱟᱹᱯᱩᱫ ᱦᱩᱭᱩᱜ ᱠᱟᱱᱟ᱾ ᱟᱫᱚ ᱟᱞᱮ ᱚᱲᱟᱜ ᱫᱩᱣᱟᱹᱨ ᱜᱚᱴᱟ ᱩᱱᱩᱢ ᱪᱟᱵᱟ ᱟᱠᱟᱱ ᱛᱟᱞᱮᱭᱟ, ᱟᱨ ᱪᱩᱞᱦᱟᱹ ᱠᱚᱨᱮ ᱫᱟᱜ ᱵᱚᱞᱚ ᱟᱠᱟᱱᱟ᱾ ᱟᱨ ᱟᱞᱮ ᱢᱟ ᱨᱮᱸᱜᱮᱡ ᱦᱚᱲ ᱠᱟᱱᱟᱞᱮ, ᱜᱮᱥ ᱟᱹᱜᱩ ᱞᱟᱹᱜᱤᱫ ᱯᱚᱭᱥᱟ ᱦᱚᱸ ᱵᱟᱹᱪᱩᱜ ᱛᱟᱞᱮᱭᱟ, ᱱᱤᱛᱚᱜ ᱠᱟᱹᱢᱤ ᱱᱟᱞᱦᱟ ᱦᱚᱸ ᱵᱟᱹᱪᱩᱜ ᱟᱹᱱᱤᱡ᱾ ᱟᱹᱰᱤ ᱦᱚᱭᱨᱟᱱ ᱦᱟᱨᱠᱮᱛ ᱨᱮ ᱢᱮᱱᱟᱜ ᱞᱮᱭᱟ᱾ ᱜᱤᱫᱽᱨᱟᱹ ᱯᱤᱫᱽᱨᱟᱹ ᱦᱚᱸ ᱪᱚᱸᱫᱟ ᱵᱟᱥᱟᱝ ᱠᱟᱛᱮ ᱵᱟᱞᱮ ᱮᱢ ᱫᱟᱲᱮᱭᱟᱠᱚ ᱠᱟᱱᱟ᱾ ᱟᱨ ᱥᱚᱨᱠᱟᱨ ᱱᱚᱝᱠᱟᱭ ᱚᱵᱚᱦᱮᱲᱟ ᱟᱠᱟᱫ ᱞᱮᱭᱟ᱾ ᱵᱟᱵᱟ ᱠᱚ, ᱟᱭᱳ ᱠᱚ 50 ᱵᱚᱨᱥᱚ ᱢᱟᱲᱟᱝ ᱠᱷᱚᱱ ᱱᱚᱰᱮ ᱵᱟᱥᱤᱱᱫᱟ ᱠᱟᱛᱮ ᱠᱚ ᱛᱟᱦᱮᱸ ᱠᱟᱱᱟ᱾ ᱟᱫᱚ ᱩᱱᱟᱹᱝ ᱥᱮᱨᱢᱟ ᱛᱟᱦᱮᱸ ᱠᱟᱛᱮ ᱦᱚᱸ ᱛᱮᱦᱮᱧ ᱟᱞᱮ ᱱᱚᱣᱟ ᱡᱟᱭᱜᱟ ᱨᱮᱱᱟᱜ ᱯᱟᱴᱟ ᱦᱚᱸ ᱵᱟᱠᱚ ᱮᱢ ᱠᱟᱣᱟᱫ ᱞᱮᱭᱟ᱾ ᱟᱨ ᱟᱞᱮ ᱥᱚᱵᱩ ᱵᱮᱲᱮ ᱜᱮ ᱥᱚᱨᱠᱟᱨ ᱫᱚ ᱵᱟᱵᱟᱨᱮ ᱵᱟᱪᱷᱟᱨᱮ ᱞᱟᱹᱭ ᱠᱟᱛᱮ ᱟᱞᱮ ᱴᱷᱮᱱ ᱠᱷᱚᱱ ᱱᱚᱣᱟ ᱵᱷᱳᱴ ᱫᱚᱠᱚ ᱟᱫᱟᱭ ᱤᱫᱤᱭᱮᱜᱼᱟ᱾ ᱛᱟᱦᱞᱮ ᱟᱞᱮ ᱫᱚ ᱪᱮᱫ ᱦᱚᱸ ᱵᱟᱠᱚ ᱥᱩᱵᱤᱫᱷᱟ ᱟᱞᱮ ᱠᱟᱱᱟ᱾ ᱵᱩᱡᱷᱟᱹᱣ ᱟᱞᱮᱭᱟ ᱠᱚ᱾ ᱦᱚᱸ, ᱵᱚᱨᱥᱚ ᱠᱚᱜᱮ ᱟᱞᱮ ᱠᱚ ᱵᱩᱡᱷᱟᱹᱣ ᱟᱞᱮᱭᱟ, ᱱᱚᱜᱼᱚ ᱱᱚᱝᱠᱟ ᱵᱷᱳᱴ ᱥᱚᱢᱚᱭ ᱦᱤᱡᱩᱜ ᱠᱷᱟᱱ ᱢᱮᱛᱟ ᱞᱮᱭᱟ ᱠᱚ ᱡᱮ ᱱᱤᱭᱟᱹ ᱫᱷᱟᱣ ᱵᱷᱳᱴ ᱨᱮ ᱡᱤᱛᱟᱹᱣ ᱞᱮᱯᱮ, ᱟᱨ ᱫᱟᱨᱟᱭ ᱦᱤᱡᱩᱜ ᱠᱟᱱ ᱥᱮᱨᱢᱟ ᱛᱮᱫᱚ ᱟᱯᱮ ᱯᱩᱨᱟᱹ ᱱᱚᱣᱟ ᱫᱚᱞᱮ ᱠᱚᱝᱠᱨᱤᱴ ᱟᱯᱮᱭᱟ, ᱱᱚᱜᱼᱚ ᱱᱚᱝᱠᱟ ᱡᱚᱵᱟᱵ ᱠᱚ ᱮᱢᱟ ᱞᱮᱭᱟ᱾ ᱛᱟᱦᱞᱮ ᱠᱚᱝᱠᱨᱤᱴ ᱢᱟ ᱮᱢᱚᱜ ᱨᱮᱱᱟᱜ ᱫᱩᱨᱚᱨ ᱠᱟᱛᱷᱟ, ᱛᱟᱦᱞᱮ ᱱᱚᱣᱟ ᱱᱟᱞᱤ ᱜᱩᱲᱤ ᱦᱚᱸ ᱵᱟᱠᱚ ᱜᱤᱰᱤᱭᱟᱞᱮ ᱠᱟᱱᱟ ᱥᱮ ᱵᱟᱹᱞᱤ ᱛᱟᱹᱱᱤᱡ ᱦᱚᱸ ᱵᱟᱠᱚ ᱜᱤᱰᱤᱭᱟᱞᱮ ᱠᱟᱱᱟ᱾ ᱱᱚᱝᱠᱟ ᱚᱵᱚᱥᱛᱷᱟ ᱨᱮ ᱢᱮᱱᱟᱜ ᱞᱮᱭᱟ᱾ ᱱᱚᱣᱟ ᱫᱟᱜ ᱡᱟᱹᱯᱩᱫ ᱨᱮ ᱜᱤᱫᱽᱨᱟᱹ ᱥᱠᱩᱞ ᱠᱚᱦᱚᱸ ᱱᱤᱛᱚᱜ ᱢᱟ ᱵᱚᱱᱫ ᱟᱠᱟᱱ ᱜᱮᱭᱟ, ᱛᱚ ᱴᱤᱭᱩᱥᱚᱱ ᱠᱚᱞᱮ ᱯᱟᱲᱦᱟᱣ ᱦᱚᱪᱚᱭᱮᱫ ᱠᱚᱣᱟ ᱜᱤᱫᱽᱨᱟᱹ, ᱱᱚᱣᱟ ᱰᱟᱸᱰᱟ ᱦᱟᱛᱞᱟ ᱫᱟᱜ ᱨᱮ ᱪᱮᱫ ᱞᱮᱠᱟ ᱨᱮᱞᱮ ᱵᱷᱮᱡᱟ ᱠᱚᱣᱟ? ᱟᱞᱮ ᱢᱟ ᱱᱤᱛᱚᱜ ᱵᱚᱦᱚᱜ ᱨᱮ ᱛᱤ ᱮᱢ ᱠᱟᱛᱮ ᱞᱮ ᱫᱩᱲᱩᱵ ᱠᱚᱜ ᱠᱟᱱᱟ᱾ ᱜᱤᱫᱽᱨᱟᱹ ᱯᱤᱫᱽᱨᱟᱹ ᱦᱚᱸ ᱟᱹᱰᱤ ᱦᱚᱭᱨᱟᱱ ᱨᱮ ᱢᱮᱱᱟᱜ ᱠᱚᱣᱟ, ᱪᱚᱸᱫᱟ ᱵᱟᱥᱟᱝ ᱮᱢᱚᱜ ᱦᱚᱸ ᱟᱹᱰᱤ ᱞᱮ ᱦᱚᱭᱨᱟᱱᱚᱜ ᱠᱟᱱᱟ᱾ ᱨᱮᱸᱜᱮᱡ ᱦᱚᱲ ᱠᱟᱱᱟᱞᱮ, ᱜᱮᱥ ᱨᱮ ᱯᱩᱭᱥᱟᱹ ᱵᱟᱝᱛᱮ ᱜᱮᱥ ᱵᱟᱞᱮ ᱥᱟᱢᱵᱟᱣ ᱫᱟᱲᱮᱭᱟᱜ ᱠᱟᱱᱟ᱾ ᱛᱚ ᱥᱟᱦᱟᱱ ᱠᱚᱦᱚᱸ ᱚᱫᱟ ᱪᱟᱵᱟ ᱟᱠᱟᱱ ᱛᱟᱞᱮᱭᱟ᱾ ᱛᱚ ᱪᱮᱫ ᱞᱮᱠᱟ ᱨᱮ ᱪᱚᱸᱫᱟ ᱵᱟᱥᱟᱝ ᱠᱟᱛᱮ ᱞᱮ ᱮᱢᱟ ᱠᱚᱣᱟ? ᱱᱚᱜᱼᱚ ᱱᱚᱝᱠᱟ ᱥᱚᱨᱠᱟᱨ ᱢᱟ ᱟᱞᱮᱭᱟᱜ ᱠᱟᱛᱷᱟ ᱵᱟᱭ ᱵᱩᱡᱷᱟᱹᱣᱮᱜᱼᱟ᱾ ᱚᱱᱟᱜᱮ ᱟᱞᱮ ᱟᱛᱩ ᱨᱮ ᱡᱚᱛᱚ ᱦᱚᱲ ᱮᱠᱚᱛᱟ ᱠᱟᱛᱮ ᱞᱮ ᱢᱮᱱᱮᱜᱼᱟ, ᱱᱚᱜᱼᱚᱭ ᱦᱤᱡᱩᱜ ᱠᱟᱱ ᱫᱤᱱ ᱛᱮᱫᱚ ᱟᱞᱮ ᱥᱚᱨᱠᱟᱨ ᱢᱟᱲᱟᱝ ᱨᱮᱞᱮ ᱫᱩᱲᱩᱵᱼᱟ, ᱯᱩᱨᱟᱹ ᱦᱚᱨ ᱛᱮᱞᱮ ᱩᱰᱩᱠᱚᱜᱼᱟ, ᱥᱚᱲᱚᱠ ᱪᱮᱛᱟᱱ ᱨᱮᱞᱮ ᱫᱩᱲᱩᱵᱼᱟ ᱟᱨ ᱥᱚᱲᱚᱠ ᱞᱮ ᱮᱥᱮᱫᱟ ᱟᱨ ᱥᱚᱨᱠᱟᱨ ᱢᱟᱲᱟᱝ ᱨᱮᱞᱮ ᱡᱟᱹᱨᱤᱭᱟ ᱡᱮ ᱪᱮᱫᱟᱜ ᱟᱞᱮ ᱛᱮᱦᱮᱧ ᱱᱚᱣᱟ ᱦᱚᱨ ᱵᱟᱯᱮ ᱮᱢᱟ ᱟᱞᱮ ᱠᱟᱱᱟ ᱟᱨ ᱪᱮᱫ ᱞᱮᱠᱟᱨᱮ ᱟᱞᱮ ᱵᱚᱧᱪᱤᱛ ᱠᱟᱛᱮ ᱞᱮ ᱛᱟᱦᱮᱱᱟ᱾ ᱱᱚᱜᱼᱚ ᱱᱚᱝᱠᱟ ᱚᱵᱚᱥᱛᱷᱟ ᱨᱮ ᱢᱮᱱᱟᱜ ᱞᱮᱭᱟ᱾ ᱚᱱᱟᱜᱮ ᱟᱹᱰᱤ ᱫᱩᱠ ᱞᱮ ᱵᱩᱡᱷᱟᱹᱣᱮᱜᱼᱟ ᱜᱤᱫᱽᱨᱟᱹ ᱯᱤᱫᱽᱨᱟᱹ ᱤᱫᱤ ᱠᱟᱛᱮ᱾ ᱛᱮᱦᱮᱧ ᱟᱞᱮᱭᱟᱜ ᱫᱤᱱ ᱢᱟ ᱵᱤᱛᱟᱹᱣ ᱪᱟᱞᱟᱣ ᱮᱱᱟ, ᱟᱞᱮ ᱨᱮᱱ ᱜᱤᱫᱽᱨᱟᱹ ᱯᱤᱫᱽᱨᱟᱹ ᱠᱚ ᱢᱮᱱᱟᱜ ᱠᱚ ᱛᱟᱞᱮᱭᱟ, ᱩᱱᱠᱩᱣᱟᱜ ᱵᱷᱚᱵᱤᱥᱥᱚᱛ ᱪᱮᱫ ᱦᱩᱭᱩᱜᱼᱟ, ᱚᱱᱟ ᱠᱚᱞᱤᱧ ᱪᱤᱱᱛᱟᱹᱭᱮᱜᱼᱟ᱾ ᱚᱱᱟᱜᱮ ᱱᱤᱛᱚᱜ ᱥᱚᱨᱠᱟᱨ ᱴᱷᱮᱱ ᱡᱟᱹᱨᱤ ᱞᱤᱧ ᱫᱚᱦᱚᱭᱮᱫᱼᱟ ᱡᱮ ᱟᱞᱮ ᱟᱜᱟᱢᱤ ᱫᱤᱱ ᱛᱮᱫᱚ ᱟᱞᱮ ᱫᱚ ᱯᱩᱨᱟᱹ ᱟᱱᱫᱳᱞᱚᱱ ᱞᱮ ᱪᱟᱞᱟᱜᱼᱟ᱾ ᱱᱚᱣᱟ ᱜᱮ ᱟᱹᱞᱤᱧᱟᱜ ᱞᱟᱹᱭ ᱫᱚ᱾ ᱤᱱᱟᱹᱝ ᱞᱟᱹᱭ ᱠᱟᱛᱮ ᱟᱞᱮ ᱱᱚᱣᱟ ᱦᱩᱭᱩᱜ ᱠᱟᱱᱟ ᱵᱷᱩᱜᱽᱨᱟᱭ ᱵᱞᱚᱠ, ᱫᱮᱦᱩᱲᱫᱟ ᱯᱚᱧᱪᱟᱭᱮᱛ, ᱥᱨᱤᱵᱚತ್ᱥᱚᱯᱩᱨ ᱟᱹᱛᱩ, 1 ᱱᱚᱢᱵᱚᱨ ᱣᱟᱨᱰ᱾ ᱛᱮᱦᱮᱧ 8 ᱫᱤᱱ ᱫᱷᱚᱨᱮ ᱫᱟᱜ, 8 ᱫᱤᱱ ᱫᱷᱚᱨᱮ ᱡᱟᱹᱲᱤᱭᱮᱜᱼᱟ᱾ ᱡᱟᱹᱲᱤ ᱠᱷᱟᱹᱛᱤᱨ ᱫᱟᱜ ᱟᱞᱮᱭᱟᱜ ᱦᱚᱨ ᱨᱮ, ᱚᱰᱚᱠᱚᱜ ᱦᱚᱨ ᱨᱮᱦᱚᱸ ᱮᱠᱫᱚᱢ ᱰᱟᱸᱰᱟ ᱛᱮ ᱫᱟᱜ ᱯᱮᱨᱮᱡ ᱟᱠᱟᱱᱟ᱾ ᱚᱲᱟᱜ ᱠᱷᱚᱱ ᱜᱤᱫᱽᱨᱟᱹ ᱯᱤᱫᱽᱨᱟᱹ ᱠᱤ ᱡᱟᱦᱟᱸᱭ ᱦᱚᱸ ᱱᱚᱝᱠᱟ ᱦᱟᱴ ᱵᱟᱴ ᱠᱚ ᱞᱟᱹᱜᱤᱫ ᱦᱚᱸ ᱵᱟᱠᱚ ᱪᱟᱞᱟᱣ ᱫᱟᱲᱮᱭᱟᱜ ᱠᱟᱱᱟ᱾ ᱟᱨ ᱱᱤᱛᱚᱜ ᱱᱚᱝᱠᱟ ᱟᱠᱟᱱᱟ, ᱱᱚᱜᱼᱚᱭ ᱡᱮ ᱜᱮᱥ ᱠᱚ ᱨᱮᱴ ᱵᱟᱲᱦᱟᱣ ᱟᱠᱟᱱᱟ, ᱱᱩᱠᱩ ᱢᱟ ᱨᱮᱸᱜᱮᱡ ᱦᱚᱲ, ᱜᱮᱥ ᱠᱚᱦᱚᱸ ᱵᱟᱠᱚ ᱟᱹᱜᱩ ᱫᱟᱲᱮ ᱠᱟᱣᱫᱟ᱾ ᱟᱨ ᱥᱟᱦᱟᱱ ᱠᱚ ᱞᱚᱦᱚᱫ ᱟᱠᱟᱱ ᱠᱷᱟᱹᱛᱤᱨ ᱱᱚᱝᱠᱟ ᱪᱩᱞᱦᱟᱹ ᱠᱚᱨᱮ ᱫᱟᱜ ᱵᱚᱞᱚ ᱟᱠᱟᱱᱟ, ᱪᱚᱸᱫᱟ ᱵᱟᱥᱟᱝ ᱦᱚᱸ ᱵᱟᱝ ᱦᱩᱭ ᱫᱟᱲᱮᱭᱟᱜ ᱠᱟᱱᱟ᱾ ᱟᱨ ᱱᱚᱝᱠᱟ ᱟᱹᱰᱤᱜᱟᱱ ᱦᱟᱨᱠᱮᱛ ᱥᱟᱥᱮᱛ ᱞᱮ ᱵᱩᱡᱷᱟᱹᱣᱮᱫᱼᱟ᱾ ᱛᱚ ᱱᱚᱣᱟ ᱠᱷᱟᱹᱛᱤᱨ ᱛᱮ ᱦᱚᱞᱟ GTV media ᱞᱮ ᱦᱚᱦᱚᱣᱟᱫᱮ ᱛᱟᱦᱮᱸᱫ ᱡᱮ ᱟᱞᱮᱭᱟᱜ ᱥᱚᱢᱚᱥᱥᱟ ᱤᱫᱤ ᱠᱟᱛᱮ ᱡᱮ ᱯᱨᱚᱥᱟᱥᱚᱱ ᱵᱟᱲᱟᱭ ᱦᱚᱪᱚ ᱠᱚᱯᱮ ᱟᱞᱮ ᱪᱮᱫ ᱞᱮᱠᱟ ᱚᱵᱚᱥᱛᱷᱟ ᱨᱮ ᱢᱮᱱᱟᱜ ᱞᱮᱭᱟ, ᱚᱱᱟ ᱠᱷᱟᱹᱛᱤᱨ ᱞᱮ ᱦᱚᱦᱚᱣᱟᱫᱮ ᱛᱟᱦᱮᱸᱫ᱾ ᱛᱚ ᱛᱮᱦᱮᱧ ᱫᱷᱟᱹᱵᱤᱡ ᱱᱟᱦᱟᱜ ᱱᱤᱭᱩᱡᱽ GTV ᱨᱮ ᱵᱟᱝ ᱚᱰᱚᱠ ᱟᱠᱟᱱᱟ᱾ ᱟᱫᱚ ᱚᱱᱟ ᱠᱷᱟᱹᱛᱤᱨ ᱛᱮ ᱛᱮᱦᱮᱧ ᱟᱨᱦᱚᱸ ᱜᱚᱲᱚ ᱥᱚᱦᱚᱫ ᱞᱮ ᱠᱷᱚᱡᱚᱜᱚᱜ ᱠᱟᱱᱟ᱾ ᱱᱚᱝᱠᱟ ᱜᱮ ᱟᱹᱰᱤᱜᱟᱱ ᱫᱩᱠ ᱦᱟᱞᱟᱠ ᱨᱮ ᱢᱮᱱᱟᱜ ᱞᱮᱭᱟ᱾ ᱱᱚᱣᱟ ᱫᱩᱠ ᱦᱟᱞᱟᱠ ᱫᱚ, ᱱᱚᱣᱟ 8 ᱫᱤᱱ ᱨᱮᱭᱟᱜ ᱫᱩᱠ ᱦᱟᱞᱟᱠ ᱫᱚ ᱵᱟᱝ ᱠᱟᱱᱟ᱾ ᱪᱤᱨᱚᱫᱤᱱ ᱫᱩᱠ ᱦᱟᱞᱟᱠ ᱨᱮ ᱢᱮᱱᱟᱜ ᱞᱮᱭᱟ᱾ ᱵᱟᱝ ᱫᱚ ᱱᱩᱱᱟᱹᱜ ᱫᱤᱱ ᱫᱷᱚᱨᱮ ᱢᱮᱱᱟᱜ ᱞᱮᱭᱟ, ᱵᱟᱝ ᱫᱚ ᱢᱤᱫᱴᱟᱝ ᱜᱷᱚᱨᱚᱰᱤ ᱦᱚᱸ ᱯᱚᱴᱟ ᱢᱮᱱᱟᱜ ᱛᱟᱞᱮᱭᱟ, ᱵᱟᱝ ᱫᱚ ᱡᱟᱦᱟᱱᱟᱜ ᱢᱤᱫᱴᱟᱝ ᱥᱚᱨᱠᱟᱨ ᱚᱱᱩᱫᱟᱱ ᱠᱚᱞᱮ ᱧᱟᱢ ᱫᱟᱲᱮᱭᱟᱜ ᱠᱟᱱᱟ, ᱢᱤᱫᱴᱟᱝ ᱤᱱᱫᱤᱨᱟ ᱟᱵᱟᱥ ᱞᱮ ᱧᱟᱢ ᱫᱟᱲᱮᱭᱟᱜ ᱠᱟᱱᱟ, ᱦᱚᱨ ᱦᱚᱸ ᱵᱟᱹᱪᱩᱜ ᱟᱱ ᱛᱟᱞᱮᱭᱟ, ᱟᱹᱰᱤ ᱫᱩᱠ ᱦᱟᱞᱟᱠ ᱨᱮ ᱢᱮᱱᱟᱜ ᱞᱮᱭᱟ᱾ ᱟᱫᱚ ᱦᱚᱨ ᱦᱚᱸ ᱢᱤᱫᱴᱟᱝ ᱵᱟᱹᱪᱩᱜ ᱟᱹᱱᱤᱡ, ᱟᱹᱰᱤ ᱫᱩᱠ ᱦᱟᱞᱟᱠ ᱢᱮᱱᱟᱜᱼᱟ᱾ ᱚᱠᱟ ᱦᱚᱨ ᱛᱮᱞᱮ ᱦᱤᱡᱩᱜ ᱥᱮᱱᱚᱜ ᱠᱟᱱᱟ, ᱚᱱᱟ ᱟᱲᱮ ᱦᱚᱨ ᱠᱟᱱᱟ᱾ ᱚᱱᱟ ᱟᱲᱮ ᱦᱚᱨ ᱨᱮ ᱦᱟᱥᱟ ᱠᱚ ᱡᱩᱫᱤ ᱟᱞᱮ ᱞᱮ ᱜᱤᱰᱤ ᱞᱮᱫ ᱛᱟᱦᱮᱸᱫ, ᱚᱱᱟ ᱢᱟ ᱩᱱᱩᱢ ᱟᱠᱟᱜᱼᱟ᱾ ᱟᱹᱰᱤ ᱫᱩᱠ ᱨᱮ ᱢᱮᱱᱟᱜ ᱞᱮᱭᱟ᱾ ᱟᱫᱚ ᱚᱱᱟ ᱵᱟᱠᱷᱨᱟ ᱛᱮ ᱱᱤᱛᱚᱜ ᱱᱚᱣᱟ ᱟᱹᱛᱩ ᱨᱤᱱ ᱠᱩᱲᱤ ᱦᱚᱯᱚᱱ ᱠᱚ ᱵᱚᱱ ᱠᱩᱞᱤ ᱠᱚᱣᱟ, ᱱᱩᱠᱩ ᱠᱚ ᱚᱠᱟ ᱞᱮᱠᱟ ᱫᱩᱠ ᱦᱟᱞᱟᱠ ᱨᱮ ᱢᱮᱱᱟᱜ ᱠᱚᱣᱟ, ᱩᱱᱠᱩ ᱠᱚ ᱠᱚ ᱞᱟᱹᱭᱟ ᱦᱟᱸᱜ᱾ ᱡᱚᱦᱟᱨ, ᱤᱧ ᱜᱮ ᱠᱮᱨᱟᱱᱤ ᱦᱮᱢᱵᱨᱚᱢ, ᱟᱨ ᱤᱧ ᱯᱟᱦᱴᱟ ᱥᱮᱱ ᱠᱷᱚᱱ ᱡᱚᱛᱚ ᱠᱚᱜᱮ ᱥᱟᱹᱜᱩᱱ ᱫᱟᱨᱟᱢ᱾ ᱤᱧ ᱡᱟᱦᱟᱸ ᱞᱟᱹᱜᱤᱫ ᱱᱚᱰᱮ ᱟᱯᱮ ᱥᱟᱢᱟᱝ ᱨᱮᱧ ᱥᱮᱴᱮᱨ ᱠᱟᱱ, ᱱᱚᱣᱟ ᱫᱚ ᱢᱤᱫ ᱟᱹᱰᱤ ᱱᱟᱯᱟᱭ ᱥᱟᱸᱫᱮᱥ ᱠᱟᱛᱷᱟ ᱠᱟᱱᱟ᱾ ᱪᱮᱫᱟᱜ ᱥᱮ ᱡᱟᱦᱟᱸ ᱵᱚᱱ ᱧᱮᱞᱮᱫ ᱠᱟᱱ ᱢᱤᱫᱴᱮᱡ ᱠᱷᱚᱵᱚᱨ, ᱢᱤᱫᱴᱮᱡ ᱪᱮᱱᱮᱞ ᱦᱚᱭᱛᱳ ᱵᱚᱱ ᱧᱮᱞ ᱠᱟᱜ ᱜᱮᱭᱟ, ᱡᱟᱦᱟᱸ ᱪᱮᱱᱮᱞ ᱨᱮᱱᱟᱜ ᱧᱩᱛᱩᱢ ᱥᱟᱨ ᱥᱟᱹᱜᱩᱱ ᱴᱤᱵᱷᱤ ᱤᱭᱩᱴᱩᱵᱽ ᱪᱮᱱᱮᱞ ᱠᱟᱱᱟ᱾ ᱱᱚᱣᱟ ᱪᱮᱱᱮᱞ ᱫᱟᱨᱟᱭ ᱛᱮ ᱟᱵᱚᱣᱟᱜ ᱫᱷᱟᱹᱨᱛᱤ ᱨᱮᱱᱟᱜ ᱥᱮ ᱫᱤᱥᱚᱢ ᱨᱮᱱᱟᱜ ᱜᱚᱴᱟ ᱟᱵᱚ ᱠᱷᱚᱵᱚᱨ ᱵᱚᱱ ᱧᱟᱢ ᱮᱫᱟ, ᱡᱟᱦᱟᱸᱭ ᱵᱚᱱ ᱥᱟᱵᱥᱠᱨᱟᱭᱤᱵᱽ ᱠᱟᱜ᱾ ᱟᱨ ᱦᱚᱭᱛᱳ ᱵᱟᱵᱚᱱ ᱥᱟᱵᱥᱠᱨᱟᱭᱤᱵᱽ ᱠᱟᱜ ᱦᱚᱸ ᱵᱚᱱ ᱧᱮᱞ ᱠᱟᱫᱟ, ᱱᱚᱣᱟ ᱥᱟᱨ ᱥᱟᱹᱜᱩᱱ ᱴᱤᱵᱷᱤ ᱫᱚ ᱟᱹᱰᱤ ᱤᱢᱯᱚᱨᱴᱮᱱᱴ ᱢᱤᱫᱴᱮᱱ ᱪᱮᱱᱮᱞ ᱠᱟᱱᱟ᱾ ᱪᱮᱫᱟᱜ ᱥᱮ ᱟᱵᱚ ᱥᱟᱱᱛᱟᱲᱤ ᱢᱤᱫᱴᱮᱱ ᱥᱟᱨ ᱥᱟᱹᱜᱩᱱ ᱴᱤᱵᱷᱤ ᱪᱮᱱᱮᱞ ᱠᱟᱱᱟ᱾ ᱱᱚᱣᱟ ᱫᱚ ᱡᱚᱛᱚ ᱠᱷᱚᱵᱚᱨ ᱜᱮ ᱮᱢ ᱦᱩᱭᱩᱜᱼᱟ, ᱢᱮᱱᱠᱷᱟᱱ ᱥᱟᱱᱛᱟᱲᱤ ᱛᱮ ᱠᱷᱚᱵᱚᱨ ᱫᱚ ᱦᱩᱭᱩᱜ, ᱥᱟᱱᱛᱟᱲᱤ ᱛᱮ ᱨᱚᱲ ᱫᱚ ᱦᱩᱭᱩᱜ ᱠᱟᱱᱟ᱾ ᱟᱪᱪᱷᱟ, ᱟᱨ ᱱᱚᱣᱟ ᱤᱭᱩᱴᱩᱵᱽ ᱪᱮᱱᱮᱞ ᱡᱟᱦᱟᱸᱭ ᱵᱟᱯᱮ ᱥᱟᱵᱥᱠᱨᱟᱭᱤᱵᱽ ᱠᱟᱜ ᱛᱟᱵᱚᱱ, ᱥᱟᱵᱥᱠᱨᱟᱭᱤᱵᱽ ᱛᱟᱵᱚᱱ ᱯᱮ᱾ ᱟᱹᱰᱤ ᱱᱟᱯᱟᱭ ᱱᱟᱯᱟᱭ ᱠᱷᱚᱵᱚᱨ ᱢᱮᱱᱟᱜ ᱠᱟᱫᱟ᱾ ᱟᱨ ᱱᱚᱣᱟ ᱤᱭᱩᱴᱩᱵᱽ ᱪᱮᱱᱮᱞ ᱪᱟᱞᱟᱣ ᱞᱟᱹᱜᱤᱫ ᱛᱮ ᱡᱚᱛᱚ ᱦᱚᱲ ᱜᱚᱲᱚ ᱥᱚᱯᱚᱦᱚᱫ ᱢᱮᱱᱟᱜ ᱵᱚᱱᱟ ᱟᱨ ᱵᱚᱱ ᱛᱟᱦᱮᱱ ᱢᱟ᱾ ᱪᱮᱫᱟᱜ ᱥᱮ ᱟᱨᱦᱚᱸ ᱡᱟᱦᱟᱸᱭ ᱛᱩᱢᱟᱹᱞ ᱜᱚᱲᱚᱜ ᱠᱟᱱᱟ ᱠᱚ, ᱩᱱᱠᱩ ᱦᱚᱸ ᱟᱹᱰᱤ ᱥᱟᱨᱦᱟᱣ᱾ ᱟᱨ ᱡᱟᱦᱟᱸᱭ ᱵᱟᱵᱚᱱ ᱜᱚᱲᱚ ᱠᱟᱱᱟ, ᱜᱚᱲᱚᱜ ᱞᱟᱹᱜᱤᱫ ᱵᱚᱱ, ᱱᱚᱣᱟ ᱪᱮᱱᱮᱞ ᱞᱟᱹᱜᱤᱫ ᱠᱷᱚᱵᱚᱨ ᱵᱚᱱ ᱮᱢᱟ᱾ ᱰᱤᱥᱠᱨᱤᱯᱥᱚᱱ ᱨᱮ ᱱᱚᱢᱵᱚᱨ ᱢᱮᱱᱟᱜ ᱠᱟᱫᱟ, ᱦᱳᱣᱟᱴᱥᱮᱯ ᱱᱚᱢᱵᱚᱨ ᱠᱟᱫᱟ ᱢᱮᱱᱟᱜᱼᱟ, ᱮᱢᱟᱵᱚᱱ, ᱥᱮᱭᱟᱨ ᱟᱵᱚᱱ, ᱟᱨ ᱡᱳᱜᱟᱡᱳᱜᱽ ᱞᱟᱹᱜᱤᱫ ᱱᱚᱢᱵᱚᱨ ᱦᱚᱸ ᱢᱮᱱᱟᱜ ᱛᱟᱵᱚᱱᱟ᱾ ᱟᱨ ᱠᱩᱥᱤᱭᱟᱜ ᱠᱷᱟᱡ ᱵᱚᱱ ᱞᱟᱭᱤᱠ, ᱠᱚᱢᱮᱱᱴ, ᱥᱮᱭᱟᱨ, ᱱᱚᱣᱟ ᱫᱚ ᱵᱟᱵᱚᱱ ᱦᱤᱲᱤᱧᱟ᱾ ᱢᱟ ᱛᱟᱦᱚᱞᱮ ᱟᱨ ᱢᱤᱫ ᱫᱚᱢ ᱡᱚᱦᱟᱨ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾